ᱱᱚᱰᱮ ᱵᱷᱳᱴ ᱦᱟᱛᱟᱣ ᱞᱟᱹᱜᱤᱫ ᱟᱞᱮ ᱡᱟᱦᱟᱸ ᱛᱤᱱᱟᱹᱜ ᱱᱚᱰᱮ ᱵᱷᱳᱴ ᱠᱚᱨᱢᱤ, ᱵᱤᱥᱮᱥ ᱠᱚᱨᱮ ᱴᱨᱮᱱᱤᱝ ᱠᱟᱛᱮ ᱠᱚ ᱮᱢ ᱟᱠᱟᱫ ᱞᱮᱭᱟ, presiding, first polling officer, second polling officer ᱮᱵᱚᱝ ᱛᱷᱟᱨᱰ ᱯᱳᱞᱤᱝ ᱚᱯᱷᱤᱥᱟᱨ, ᱩᱱᱠᱩ ᱠᱚ ᱛᱮᱦᱮᱧ ᱱᱚᱰᱮ ᱟᱞᱮ ᱫᱚ DCRC ᱨᱮ ᱦᱮᱡ ᱠᱟᱛᱮ ᱛᱮᱦᱮᱧ ᱱᱚᱣᱟ ᱵᱷᱳᱴ ᱨᱮᱭᱟᱜ ᱢᱮᱴᱮᱨᱤᱭᱟᱞ ᱥᱮ ᱱᱚᱣᱟ ᱡᱚᱱᱛᱨᱚᱯᱟᱛᱤ ᱠᱚᱞᱮ ᱤᱫᱤᱭᱮᱫᱟ᱾ ᱚᱱᱟ ᱨᱮᱭᱟᱜ ᱟᱹᱰᱤ ᱜᱮ ᱡᱚᱛᱚ ᱠᱚᱜᱮ ᱵᱮᱥᱛᱚ ᱢᱮᱱᱟᱜ ᱞᱮᱭᱟ᱾ ᱱᱚᱜᱼᱚᱭ ᱪᱟᱨ ᱫᱤᱠᱮ ᱱᱚᱜᱼᱚᱭ ᱪᱮᱫ ᱞᱮᱠᱟ ᱧᱮᱞᱮᱫᱟ, ᱡᱚᱛᱚ ᱦᱚᱲ ᱜᱮ ᱟᱯᱟᱱ ᱟᱹᱯᱤᱱ ᱢᱤᱫᱴᱮᱱ ᱯᱟᱨᱴᱤ ᱢᱮᱱᱟᱜᱼᱟ, ᱚᱱᱟ ᱯᱟᱨᱴᱤ ᱚᱱᱩᱡᱟᱭᱤ ᱱᱚᱣᱟ ᱡᱚᱛᱚ ᱢᱮᱴᱮᱨᱤᱭᱟᱞᱥ, ᱵᱷᱳᱴ ᱢᱮᱴᱮᱨᱤᱭᱟᱞᱥ ᱠᱚ ᱦᱟᱛᱟᱣ ᱠᱟᱫᱟ ᱮᱵᱚᱝ ᱠᱟᱜᱚᱡᱽ ᱯᱚᱛᱨᱚ ᱠᱷᱚᱱᱟᱜ ᱮᱛᱚᱦᱚᱵ ᱠᱟᱛᱮ ᱢᱮᱥᱤᱱ ᱠᱟᱛᱮ ᱡᱚᱛᱚ ᱜᱮ ᱦᱟᱛᱟᱣ ᱠᱟᱛᱮ ᱱᱤᱛᱚᱜ ᱟᱯᱟᱱ ᱟᱹᱯᱤᱱ ᱚᱱᱟ ᱠᱚᱠᱚ ᱥᱟᱡᱟᱣ ᱥᱟᱯᱲᱟᱣ ᱮᱫᱟ ᱮᱵᱚᱝ ᱵᱟᱹᱭ ᱵᱟᱹᱭ ᱛᱮ ᱱᱚᱣᱟ ᱡᱟᱦᱟᱸ ᱵᱷᱳᱴ ᱜᱨᱚᱦᱚᱱ ᱠᱮᱱᱫᱨᱚ ᱚᱱᱛᱮ ᱪᱟᱞᱟᱜ ᱞᱟᱹᱜᱤᱫ ᱡᱚᱛᱚ ᱠᱚ ᱥᱟᱯᱲᱟᱜ ᱠᱟᱱᱟ᱾ ᱛᱚ ᱱᱚᱜᱼᱚᱭ ᱡᱮ ᱢᱤᱫᱴᱮᱱ ᱵᱷᱳᱴ ᱦᱩᱭᱩᱜ ᱠᱟᱱᱟ, ᱱᱚᱰᱮ ᱫᱚ ᱛᱟᱞᱰᱟᱝᱨᱟ 251, ᱱᱚᱣᱟ ᱫᱚ ᱵᱤᱫᱷᱟᱱ ᱥᱚᱵᱷᱟ, ᱱᱚᱣᱟ ᱫᱚ ᱩᱯᱚᱱᱤᱨᱵᱟᱪᱚᱱ᱾ ᱱᱚᱰᱮᱱᱤᱡ ᱡᱟᱦᱟᱸᱭ ᱞᱟᱦᱟᱛᱮ MLA ᱛᱟᱦᱮᱸ ᱠᱟᱱᱟ, ᱩᱱᱤ ᱫᱚ ᱡᱤᱛᱠᱟᱹᱨ ᱠᱟᱛᱮ ᱞᱳᱠᱥᱚᱵᱷᱟ ᱥᱮ MP ᱨᱮ ᱡᱤᱛᱠᱟᱹᱨ ᱟᱠᱟᱱ ᱛᱮ ᱪᱟᱞᱟᱣ ᱟᱠᱟᱱᱟᱭ᱾ ᱟᱫᱚ ᱚᱱᱟ ᱥᱤᱴ ᱨᱮᱜᱮ ᱟᱨᱚ ᱩᱯᱚᱱᱤᱨᱵᱟᱪᱚᱱ ᱦᱩᱭᱩᱜ ᱠᱟᱱᱟ᱾ ᱚᱱᱟ ᱩᱯᱚᱱᱤᱨᱵᱟᱪᱚᱱ ᱨᱮᱭᱟᱜ ᱜᱮ ᱛᱮᱦᱮᱧ ᱫᱚ ᱮᱠᱫᱚᱢ ᱢᱟᱞ ᱢᱮᱴᱮᱨᱤᱭᱟᱞ ᱥᱟᱛᱮ ᱱᱚᱰᱮ ᱫᱚ ᱵᱷᱳᱴ ᱦᱟᱛᱟᱣ ᱠᱮᱱᱫᱨᱚ ᱨᱮ ᱪᱟᱞᱟᱜ ᱨᱮᱭᱟᱜ ᱜᱮ ᱱᱚᱣᱟ ᱯᱨᱚᱥᱛᱩᱛᱤ, ᱮᱵᱚᱝ ᱡᱷᱚᱛᱚ ᱜᱮ ᱪᱟᱯ ᱨᱮ ᱢᱮᱱᱟᱜ ᱞᱮᱭᱟ᱾ ᱯᱟᱲᱟᱣ ᱠᱟᱱᱟ ᱰᱚᱜᱤᱨᱟ ᱯᱨᱟᱛᱷᱚᱢᱤᱠ ᱵᱤᱫᱽᱫᱟᱞᱚᱭ, ᱡᱟᱦᱟᱸ ᱫᱚ ᱱᱚᱣᱟ DRDC ᱠᱷᱚᱱᱟᱜ ᱯᱨᱟᱭ 3 ᱠᱤᱞᱳᱢᱤᱴᱟᱨ ᱥᱟᱺᱜᱤᱧ ᱨᱮ᱾ ᱤᱧ ᱫᱩᱧ ᱦᱮᱡ ᱟᱠᱟᱱᱟ ᱨᱟᱱᱤᱵᱟᱸᱫᱷ ᱠᱷᱚᱱᱟᱜ, ᱟᱨ ᱤᱧᱟᱹᱜ ᱥᱠᱩᱞ ᱫᱚ ᱠᱚᱫᱢᱟᱜᱚᱲᱟ ᱥᱠᱩᱞ᱾ ᱡᱚᱦᱟᱨ᱾ ᱟᱨ ᱮᱠᱵᱟᱨᱮ ᱯᱩᱞᱤᱥ ᱴᱮᱜ ᱠᱟᱛᱮ ᱟᱞᱮ ᱞᱮ ᱪᱟᱞᱟᱜ ᱠᱟᱱᱟ᱾ ᱯᱩᱨᱟᱹ ᱥᱮᱠᱴᱚᱨ ᱚᱯᱷᱤᱥᱟᱨ ᱦᱚᱸ ᱮᱱᱜᱮᱡᱽ ᱢᱮᱱᱟᱭᱟ, ᱟᱞᱮ ᱤᱫᱤ ᱞᱟᱹᱜᱤᱫ ᱛᱚᱫᱟᱨᱚᱠᱤ ᱫᱟᱭ᱾ ᱟᱨ ᱱᱚᱰᱮ ᱟᱞᱮ ᱠᱚ ᱥᱟᱶᱛᱮ ᱯᱩᱞᱤᱥ ᱢᱮᱱᱟᱜ ᱠᱚᱣᱟ, ᱟᱨ ᱥᱟᱶ ᱥᱟᱶᱛᱮ ᱚᱸᱰᱮ CRPF ᱦᱚᱸ ᱢᱮᱱᱟᱜ ᱠᱚᱣᱟ ᱠᱮᱢᱯ ᱨᱮ᱾ ᱚᱱᱠᱟ ᱠᱟᱛᱮ ᱪᱟᱞᱟᱜ ᱠᱟᱱᱟᱞᱮ᱾ ᱛᱮᱦᱮᱧ ᱫᱚ ᱯᱨᱚᱥᱛᱩᱛᱤ ᱢᱟᱦᱟ, ᱛᱟᱨᱯᱚᱨᱮ ᱜᱟᱯᱟ ᱠᱷᱟᱱ ᱵᱷᱳᱴ ᱦᱩᱭᱩᱜᱼᱟ᱾ ᱞᱚᱠᱷᱚᱱ ᱠᱤᱥᱠᱩ, ᱯᱨᱤᱥᱟᱭᱰᱤᱝ ᱚᱯᱷᱤᱥᱟᱨ᱾ ᱦᱩᱭᱩᱜ ᱠᱟᱱᱟ ᱛᱟᱞᱰᱟᱝᱨᱟ ᱵᱤᱫᱷᱟᱱ ᱥᱚᱵᱷᱟ ᱩᱯᱚᱱᱤᱨᱵᱟᱪᱚᱱ ᱦᱩᱭᱩᱜ ᱠᱟᱱᱟ᱾ ᱦᱮᱸ, ᱡᱟᱨ ᱡᱚᱱᱱᱮ ᱟᱞᱮ ᱨᱟᱱᱤᱵᱟᱸᱫᱷ ᱵᱞᱚᱠ ᱠᱷᱚᱱᱟᱜ ᱱᱚᱰᱮ ᱞᱮ ᱦᱮᱡ ᱟᱠᱟᱱᱟ ᱵᱷᱳᱴ ᱰᱤᱭᱩᱴᱤ ᱞᱟᱹᱜᱤᱫ ᱛᱮ᱾ ᱛᱮᱦᱮᱧ ᱫᱚ ᱯᱳᱭᱞᱳ ᱫᱤᱱ ᱠᱟᱱᱟ, ᱵᱷᱳᱴ ᱫᱚ ᱜᱟᱯᱟ ᱦᱩᱭᱩᱜᱼᱟ᱾ ᱦᱮᱸ, ᱯᱩᱞᱤᱥ ᱯᱨᱚᱥᱟᱥᱚᱱ ᱫᱚ ᱢᱮᱱᱟᱜ ᱠᱚᱜᱮᱭᱟ, ᱡᱟᱹᱥᱛᱤ ᱠᱟᱭ ᱛᱮᱜᱮ ᱢᱮᱱᱟᱜ ᱠᱚᱣᱟ᱾ ᱟᱫᱚ ᱥᱮᱱᱴᱨᱟᱞ ᱯᱷᱳᱨᱥ ᱫᱚ ᱛᱤᱱᱟᱹᱜ ᱜᱟᱱ ᱠᱚ ᱮᱢ ᱟᱠᱟᱫ ᱠᱚᱣᱟ ᱥᱮ ᱵᱟᱝ, ᱱᱚᱣᱟ ᱫᱚ ᱵᱟᱞᱮ ᱞᱟᱹᱭ ᱫᱟᱲᱮᱭᱟᱜ ᱠᱟᱱᱟ ᱟᱨᱠᱤ᱾ ᱛᱚ ᱟᱞᱮᱭᱟᱜ ᱴᱨᱮᱱᱤᱝ ᱥᱚᱢᱚᱭ ᱫᱚᱠᱚ ᱞᱟᱹᱭ ᱞᱮᱫᱟ ᱥᱮᱱᱴᱨᱟᱞ ᱯᱷᱳᱨᱥ ᱠᱚ ᱛᱟᱦᱮᱱᱟ᱾ ᱟᱫᱚ ᱱᱚᱰᱮ ᱫᱚ ᱦᱟᱸᱜ ᱥᱮᱱᱴᱨᱟᱞ ᱯᱷᱳᱨᱥ ᱫᱚ ᱵᱟᱠᱚ ᱧᱮᱞᱚᱜ ᱠᱟᱱᱟ, ᱮᱠᱢᱟᱛᱨᱚ ᱨᱟᱡᱽᱡᱚ ᱯᱩᱞᱤᱥ ᱜᱮᱠᱚ ᱧᱮᱞᱚᱜ ᱠᱟᱱᱟ ᱦᱟᱸᱜ᱾ ᱫᱮᱠᱷᱤ ᱦᱟᱸᱰᱮ ᱡᱟᱦᱟᱸ ᱨᱮ ᱯᱳᱞᱤᱝ ᱥᱴᱮᱥᱚᱱ ᱯᱟᱲᱟᱣ ᱟᱠᱟᱱᱟ, ᱚᱸᱰᱮ ᱧᱮᱞ ᱦᱩᱭᱩᱜᱼᱟ ᱡᱩᱫᱤ ᱥᱮᱱᱴᱨᱟᱞ ᱯᱷᱳᱨᱥ ᱢᱮᱱᱟᱜ ᱠᱚᱣᱟ ᱥᱮ ᱵᱟᱝ ᱟᱨᱠᱤ᱾ ᱛᱚ ᱵᱤᱢᱚᱞ ᱠᱩᱢᱟᱨ ᱥᱚᱨᱮᱱ, ᱨᱟᱱᱤᱵᱟᱸᱫᱷ ᱵᱞᱚᱠ ᱠᱷᱚᱱᱟᱜ ᱤᱧ ᱦᱮᱡ ᱟᱠᱟᱱᱟ, ᱥᱮᱠᱮᱱᱰ ᱯᱳᱞᱤᱝ ᱚᱯᱷᱤᱥᱟᱨ ᱛᱮ ᱢᱮᱱᱟᱜ ᱟᱠᱟᱫᱤᱧᱟ ᱟᱨᱠᱤ᱾ ᱛᱮᱦᱮᱧ ᱛᱟᱞᱰᱟᱝᱨᱟ ᱨᱮᱱᱟᱜ ᱡᱟᱦᱟᱸ ᱵᱟᱭ ᱤᱞᱮᱠᱥᱚᱱ ᱦᱩᱭᱩᱜ ᱠᱟᱱᱟ, ᱚᱱᱟᱨᱮ DCRC ᱛᱮᱦᱮᱧ ᱥᱤᱢᱞᱟᱯᱟᱞ ᱢᱚᱫᱚᱱ ᱢᱳᱦᱚᱱ ᱦᱟᱭ ᱥᱠᱩᱞ ᱨᱮ ᱢᱮᱱᱟᱜᱼᱟ᱾ ᱟᱨ ᱤᱧᱟᱹᱜ ᱫᱚ ᱛᱮᱦᱮᱧ ᱱᱚᱰᱮ ᱠᱷᱚᱱᱟᱜ ᱟᱞᱮ ᱡᱟᱦᱟᱸ ᱵᱷᱳᱴ ᱠᱚᱨᱟᱣ ᱞᱟᱹᱜᱤᱫ ᱛᱮ ᱡᱟᱦᱟᱸ ᱥᱟᱢᱟᱱ, ᱚᱱᱟ ᱛᱮᱦᱮᱧ ᱟᱞᱮᱭᱟᱜ ᱡᱟᱦᱟᱸ ᱱᱤᱡᱚ ᱱᱤᱡᱚ ᱵᱩᱛᱷ ᱠᱮᱱᱫᱨᱚ ᱨᱮ ᱢᱮᱱᱟᱜᱼᱟ, ᱚᱱᱟ ᱵᱩᱛᱷ ᱠᱮᱱᱫᱨᱚ ᱨᱮ ᱟᱞᱮ ᱛᱮᱦᱮᱧ ᱞᱮ ᱪᱟᱞᱟᱜᱼᱟ᱾ ᱱᱤᱭᱟᱹ ᱫᱷᱟᱹᱵᱤᱡ ᱛᱮᱫᱚ ᱟᱯᱟᱛᱚᱛᱚ ᱛᱮᱦᱮᱧ ᱞᱮᱠᱟ ᱫᱚ ᱵᱷᱟᱹᱜᱤ ᱜᱮ ᱵᱩᱡᱷᱟᱹᱜ ᱠᱟᱱᱟ ᱯᱩᱞᱤᱥ ᱯᱨᱚᱥᱟᱥᱚᱱ ᱥᱮᱫ ᱠᱷᱚᱱᱟᱜ ᱦᱚᱸ, ᱢᱮᱱᱠᱷᱟᱱ ᱜᱟᱯᱟ ᱵᱷᱳᱴ ᱠᱟᱱᱟ, ᱜᱟᱯᱟ ᱪᱮᱫ ᱞᱮᱠᱟ ᱦᱩᱭᱩᱜᱼᱟ ᱚᱱᱟ ᱫᱚ ᱜᱟᱯᱟ ᱨᱮᱱᱟᱜ ᱯᱚᱨᱤᱥᱛᱷᱤᱛᱤ ᱜᱮ ᱵᱤᱪᱟᱹᱨᱟ᱾ ᱱᱚᱰᱮ ᱠᱷᱚᱱᱟᱜ ᱡᱟᱦᱟᱸ ᱵᱷᱳᱴ ᱠᱚᱨᱟᱣ ᱞᱟᱹᱜᱤᱫ ᱛᱮ ᱡᱟᱦᱟᱸ ᱥᱟᱢᱟᱱ ᱞᱟᱜᱟᱜᱼᱟ, ᱵᱮᱞᱚᱴ ᱤᱭᱩᱱᱤᱴ ᱠᱚ, ᱠᱚᱱᱴᱨᱳᱞ ᱤᱭᱩᱱᱤᱴ ᱠᱚ, ᱛᱟ ᱥᱟᱶᱛᱮ VVPAT ᱠᱚ ᱢᱮᱱᱟᱜᱼᱟ, ᱚᱱᱟ ᱥᱟᱶᱛᱮ ᱡᱟᱦᱟᱸ ᱢᱮᱴᱮᱨᱤᱭᱟᱞᱥ ᱠᱟᱜᱚᱡᱽ ᱯᱚᱛᱨᱚ ᱠᱚ ᱢᱮᱱᱟᱜᱼᱟ, ᱚᱱᱟ ᱠᱚ ᱡᱷᱚᱛᱚ ᱥᱟᱢᱟᱱ ᱠᱚ ᱥᱟᱵ ᱠᱟᱛᱮ ᱜᱮ ᱟᱞᱮ ᱵᱷᱳᱴ ᱦᱟᱛᱟᱣ ᱞᱮ ᱪᱟᱞᱟᱜ ᱠᱟᱱᱟ᱾ ᱤᱧᱟᱹᱜ ᱩᱯᱨᱩᱢ ᱟᱢᱤᱨ ᱢᱩᱨᱢᱩ, ᱤᱧ ᱫᱚ ᱨᱟᱱᱤᱵᱟᱸᱫᱷ᱾ ᱟᱫᱚ ᱩᱯᱚᱱᱤᱨᱵᱟᱪᱚᱱ, ᱵᱤᱫᱷᱟᱱᱥᱚᱵᱷᱟ ᱩᱯᱚᱱᱤᱨᱵᱟᱪᱚᱱ, ᱱᱚᱰᱮ ᱞᱟᱦᱟᱛᱮ ᱡᱟᱦᱟᱸ ᱦᱩᱭ ᱞᱮᱱ, ᱚᱱᱟ ᱡᱟᱭᱜᱟ ᱨᱮ ᱛᱤᱸᱜᱩ ᱞᱮᱱᱟᱭ ᱚᱱᱟ ᱛᱟᱞᱰᱟᱝᱨᱟ ᱵᱤᱫᱷᱟᱱᱥᱚᱵᱷᱟ ᱨᱮᱱ 251 ᱱᱚᱢᱵᱚᱨ ᱵᱩᱛᱷ, ᱢᱟᱱᱮ ᱱᱤᱭᱟᱹ ᱵᱤᱫᱷᱟᱱᱥᱚᱵᱷᱟ ᱨᱮ ᱚᱸᱰᱮ ᱚᱨᱩᱯ ᱪᱚᱠᱨᱚᱵᱚᱨᱛᱤ ᱛᱤᱸᱜᱩ ᱞᱮᱱᱟᱭ ᱮᱵᱚᱝ ᱥᱮᱠᱷᱟᱱᱮ MLA ᱦᱤᱥᱟᱹᱵ ᱛᱮ ᱛᱤᱸᱜᱩ ᱞᱮᱱᱟᱭ᱾ ᱥᱮᱠᱷᱟᱱᱴᱟᱭ ᱛᱟᱨᱯᱚᱨᱮ ᱩᱱᱤ MP ᱨᱮ, ᱢᱟᱱᱮ ᱥᱚᱝᱥᱚᱫ MP ᱨᱮᱭ ᱪᱟᱞᱟᱣ, ᱱᱤᱭᱟᱹ ᱞᱳᱠᱥᱚᱵᱷᱟ ᱵᱷᱳᱴ ᱨᱮ ᱪᱟᱞᱟᱣ ᱮᱱᱟᱭ MP ᱯᱚᱫᱽ ᱨᱮ᱾ ᱩᱱᱤᱭᱟᱜ ᱡᱟᱦᱟᱸ ᱡᱟᱭᱜᱟ ᱠᱷᱟᱹᱞᱤ ᱢᱮᱱᱟᱜᱼᱟ, ᱚᱱᱟ ᱠᱷᱟᱹᱞᱤ ᱡᱟᱭᱜᱟ ᱨᱮ ᱱᱟᱣᱟ ᱜᱟᱨ ᱛᱮ ᱟᱨᱚ ᱵᱷᱳᱴ ᱦᱩᱭᱩᱜ ᱠᱟᱱᱟ ᱛᱮᱦᱮᱧ᱾ ᱱᱚᱰᱮ ᱛᱟᱞᱰᱟᱝᱨᱟ 251 ᱱᱚᱢᱵᱚᱨ ᱡᱟᱦᱟᱸ ᱤᱭᱟᱹ ᱨᱮ, ᱱᱚᱰᱮ ᱵᱤᱫᱷᱟᱱᱥᱚᱵᱷᱟ ᱨᱮ 264ᱴᱤ ᱵᱩᱛᱷ ᱢᱮᱱᱟᱜᱼᱟ, ᱚᱱᱟᱨᱮ ᱛᱮᱦᱮᱧ ᱵᱷᱳᱴ ᱦᱩᱭᱩᱜᱼᱟ, ᱢᱟᱱᱮ ᱜᱟᱯᱟ ᱦᱩᱭᱩᱜᱼᱟ, ᱛᱮᱦᱮᱧ ᱫᱚ ᱯᱳᱭᱞᱳ ᱫᱤᱱ᱾ ᱱᱚᱰᱮ ᱠᱷᱚᱱ ᱫᱚ ᱡᱟᱦᱟᱸ ᱢᱮᱥᱤᱱ, ᱡᱟᱦᱟᱸ ᱵᱷᱳᱴ ᱨᱮᱱᱟᱜ ᱡᱟᱦᱟᱸ ᱡᱤᱱᱤᱥ ᱯᱟᱹᱛᱤ ᱠᱚ ᱡᱟᱦᱟᱸ ᱢᱮᱱᱟᱜᱼᱟ, EVM ᱨᱮᱱᱟᱜ ᱡᱟᱦᱟᱸ EVM machine ᱠᱚ ᱛᱮᱦᱮᱧ ᱱᱚᱰᱮ ᱠᱷᱚᱱ ᱯᱳᱞᱤᱝ ᱯᱟᱨᱴᱤ ᱡᱟᱦᱟᱸ ᱢᱮᱱᱟᱜ ᱠᱚᱣᱟ, ᱢᱤᱫᱴᱮᱱ ᱯᱳᱞᱤᱝ ᱯᱟᱨᱴᱤ ᱟᱛᱮ ᱛᱮᱦᱮᱧ ᱡᱚᱛᱚᱣᱟᱜ ᱱᱚᱰᱮ ᱠᱷᱚᱱ ᱞᱮ ᱤᱫᱤᱭᱟ ᱟᱨᱠᱤ᱾ ᱤᱧ ᱫᱚ ᱨᱟᱱᱤᱵᱟᱸᱫᱷ ᱠᱷᱚᱱᱤᱧ ᱦᱮᱡ ᱟᱠᱟᱱᱟ᱾ ᱤᱧ ᱥᱳᱢᱮᱱ ᱥᱚᱨᱮᱱ, ᱨᱟᱱᱤᱵᱟᱸᱫᱷ᱾ ᱵᱞᱚᱠ ᱠᱟᱱᱟ᱾ ᱛᱚᱛᱯᱚᱨ ᱫᱚ ᱮᱠᱫᱚᱢ ᱯᱩᱨᱟᱹ, ᱡᱟᱦᱟᱸ ᱛᱤᱱᱟᱹᱜ ᱠᱚ ᱦᱮᱡ ᱠᱟᱱᱟ ᱯᱳᱞᱤᱝ ᱯᱟᱨᱴᱤ, ᱡᱷᱚᱛᱚ ᱜᱮ ᱢᱚᱴᱟᱢᱩᱴᱤ 100% ᱛᱚᱛᱯᱚᱨ ᱢᱮᱱᱟᱜ ᱠᱚᱣᱟ᱾ ᱡᱷᱚᱛᱚ, ᱯᱨᱟᱭ ᱢᱮᱠᱥᱤᱢᱟᱢ ᱜᱮ ᱡᱷᱚᱛᱚ ᱢᱟᱞ ᱢᱮᱴᱮᱨᱤᱭᱟᱞᱥ ᱠᱚ ᱦᱟᱛᱟᱣ ᱠᱟᱫᱟ ᱵᱷᱳᱴᱤᱝ ᱨᱮᱭᱟᱜ᱾ ᱡᱮᱢᱚᱱ ᱢᱮᱱᱟᱜᱼᱟ ᱱᱚᱰᱮ ᱢᱮᱥᱤᱱ ᱠᱚ, ᱵᱷᱤᱵᱷᱤᱯᱮᱴ, ᱵᱮᱞᱚᱴ ᱤᱭᱩᱱᱤᱴ, ᱮᱭ ᱥᱚᱵ ᱢᱮᱱᱟᱜᱼᱟ, ᱚᱱᱟ ᱠᱚ ᱡᱷᱚᱛᱚ ᱠᱚ ᱦᱟᱛᱟᱣ ᱠᱟᱫᱟ᱾ ᱯᱨᱟᱭ ᱡᱷᱚᱛᱚ ᱞᱮᱠᱟ, ᱡᱷᱚᱛᱚ ᱦᱚᱲ ᱠᱚ ᱢᱤᱞᱟᱹᱣ ᱮᱫᱟ, ᱠᱟᱜᱚᱡᱽ ᱯᱚᱛᱨᱚ ᱠᱚᱠᱚ ᱴᱷᱤᱠᱮᱫ ᱛᱟᱠᱚᱣᱟ, ᱥᱳᱭ ᱥᱟᱵᱩᱛ ᱠᱚᱠᱚ ᱠᱚᱨᱟᱣ ᱞᱟᱦᱟ ᱠᱟᱜ ᱠᱟᱱᱟ᱾ ᱵᱷᱳᱴ ᱞᱟᱦᱟ ᱦᱤᱞᱳᱜ ᱠᱟᱹᱢᱤ ᱡᱚᱛᱚᱴᱟ ᱠᱚᱨᱟᱣ ᱞᱟᱦᱟ ᱜᱟᱱᱚᱜ ᱠᱟᱱᱟ, ᱚᱱᱟ ᱠᱚᱨᱟᱣ ᱞᱟᱹᱜᱤᱫ ᱛᱮ ᱡᱷᱚᱛᱚ ᱦᱚᱲ ᱜᱮ ᱟᱞᱮ ᱢᱚᱴᱟᱢᱩᱴᱤ ᱵᱮᱥᱛᱚ ᱨᱮ ᱢᱮᱱᱟᱜ ᱞᱮᱭᱟ᱾ ᱱᱚᱣᱟ ᱫᱚ ᱦᱩᱭᱩᱜ ᱠᱟᱱᱟ ᱥᱤᱢᱞᱟᱯᱟᱞ ᱢᱚᱫᱚᱱ ᱢᱳᱦᱚᱱ ᱦᱟᱭ ᱥᱠᱩᱞ᱾